ᱥᱤᱛᱩᱝ ᱠᱟᱱᱟ, ᱛᱮᱦᱮᱧ ᱫᱚ ᱵᱮᱥ ᱜᱮ ᱛᱟᱦᱮᱸ ᱠᱟᱱᱟ᱾ ᱵᱟᱝᱞᱟ ᱫᱚ ᱤᱭᱟᱹ, ᱢᱚᱠᱚᱨ ᱥᱚᱨᱮᱱ᱾ ᱡᱟᱦᱮᱨ ᱵᱚᱸᱜᱟ ᱥᱟᱱᱛᱟᱲ ᱫᱚ᱾ ᱟᱞᱮ 4ᱴᱟ ᱥᱚᱢᱚᱭ ᱥᱮᱫ ᱞᱮ ᱵᱚᱞᱚ ᱞᱮᱱᱟ᱾ ᱦᱮᱸ᱾ ᱟᱫᱚ ᱮᱢᱱᱤ ᱱᱮᱥ ᱫᱚ ᱪᱮᱫ ᱞᱮᱠᱟ ᱛᱟᱵᱚᱱ ᱯᱟᱛᱟ ᱨᱮ ᱠᱤᱨᱤᱧ ᱟᱹᱠᱷᱨᱤᱧ ᱠᱚ? ᱦᱮᱸ, ᱮᱠᱫᱚᱢ ᱟᱹᱰᱤ ᱵᱷᱟᱜᱮ ᱦᱩᱭ ᱠᱟᱱᱟ᱾ ᱵᱷᱟᱜᱮ ᱜᱮ ᱵᱟᱝ? ᱟᱹᱰᱤ ᱵᱷᱟᱜᱮ ᱦᱩᱭ ᱠᱟᱱᱟ᱾ ᱟᱫᱚ ᱚᱠᱟ ᱞᱮᱠᱟᱱ ᱠᱚ ᱵᱳᱭ ᱦᱟᱛᱟᱣ, ᱚᱠᱟ ᱞᱮᱠᱟᱱ ᱠᱚᱠᱚ ᱦᱤᱡᱩᱜ ᱠᱟᱱᱟ? ᱱᱤᱛᱚᱜ ᱫᱚ ᱡᱟᱹᱥᱛᱤ ᱠᱟᱭᱛᱮ ᱯᱟᱹᱴᱷᱩᱣᱟᱹ ᱠᱚᱜᱮ ᱠᱚ ᱦᱤᱡᱩᱜ ᱠᱟᱱᱟ᱾ ᱮᱱᱨᱮᱦᱚᱸ ᱱᱚᱰᱮ ᱠᱷᱚᱱᱟᱜ ᱡᱟᱦᱟᱸᱧ ᱧᱮᱞ ᱠᱮᱫᱟ, ᱡᱮᱱᱟᱨᱮᱞ ᱵᱳᱭ ᱯᱨᱚᱪᱩᱨ ᱟᱹᱠᱷᱨᱤᱧ ᱠᱟᱱᱟ᱾ ᱢᱟᱱᱮ ᱡᱟᱦᱟᱸᱭ ᱜᱮᱠᱚ ᱵᱟᱪᱷᱟᱣ ᱡᱚᱝ ᱠᱟᱱᱟ, ᱚᱠᱚᱭᱟᱜ ᱪᱚ ᱤᱪᱪᱷᱟᱹ ᱢᱚᱛᱚ, ᱠᱟᱨᱚᱱ ᱩᱱ ᱢᱟᱨᱟᱝ ᱫᱚᱠᱟᱱ ᱛᱚ, ᱧᱮᱞᱮᱫ ᱠᱚᱜᱮᱭᱟ ᱠᱚ᱾ ᱢᱟᱱᱮ ᱯᱟᱹᱴᱷᱩᱣᱟᱹ ᱠᱷᱚᱱᱟᱜ ᱫᱚ ᱡᱟᱹᱥᱛᱤ ᱥᱟᱫᱷᱟᱨᱚᱱ ᱦᱚᱲ ᱠᱚ ᱵᱳᱭ ᱠᱚ ᱠᱤᱨᱤᱧ ᱮᱫᱟ᱾ ᱟᱫᱚ ᱮᱴᱟᱜ ᱥᱮᱨᱢᱟ ᱱᱚᱝᱠᱟ ᱜᱮ ᱦᱩᱭᱩᱜ ᱛᱟᱦᱮᱸᱫ ᱥᱮ ᱱᱮᱥ ᱫᱚ ᱡᱩᱫᱟᱹ ᱠᱤᱪᱷᱩ ᱢᱚᱱᱮ ᱦᱩᱭᱩᱜ ᱠᱟᱱᱟ? ᱠᱤᱪᱷᱩᱴᱟ ᱢᱤᱫ ᱵᱟᱨ ᱥᱮᱨᱢᱟ ᱦᱩᱭᱩᱜ ᱠᱟᱱᱟ, ᱠᱤᱪᱷᱩᱴᱟ ᱵᱳᱭ ᱟᱹᱠᱷᱨᱤᱧ ᱫᱚ ᱵᱮᱥᱤ᱾ ᱵᱳᱭ ᱟᱹᱠᱷᱨᱤᱧ ᱵᱮᱥᱤ ᱠᱟᱱᱟ᱾ ᱟᱫᱚ ᱪᱮᱫ ᱞᱮᱠᱟᱱ ᱵᱳᱭ ᱠᱚ ᱯᱟᱸᱡᱟᱭ ᱫᱟᱠᱚ ᱮᱢᱱᱤ ᱯᱟᱹᱴᱷᱩᱣᱟᱹ ᱠᱚ? ᱦᱮᱸ, ᱡᱟᱦᱟᱸᱭ ᱡᱮᱢᱚᱱ ᱥᱴᱩᱰᱮᱱᱴ ᱠᱚᱫᱚ ᱥᱴᱩᱰᱮᱱᱴ ᱞᱮᱠᱟᱱᱟᱜ, ᱟᱨ ᱡᱟᱦᱟᱸᱭ ᱠᱚᱠᱚ ᱯᱟᱲᱦᱟᱜ ᱠᱟᱱᱟ ᱩᱱᱠᱩ ᱫᱚ ᱞᱟᱠᱪᱟᱨ ᱪᱮᱛᱟᱱ ᱨᱮ ᱵᱮᱥᱤ, ᱡᱮᱢᱚᱱ ᱟᱵᱚᱣᱟᱜ ᱥᱟᱶᱦᱮᱫ ᱪᱮᱛᱟᱱ, ᱞᱟᱠᱪᱟᱨ ᱪᱮᱛᱟᱱ ᱯᱟᱲᱦᱟᱣ ᱫᱟᱠᱚ, ᱵᱳᱭ ᱠᱚ ᱧᱟᱢ ᱠᱟᱱᱟ᱾ ᱟᱫᱚ ᱮᱢᱱᱤ ᱵᱟᱝᱞᱟ ᱥᱠᱨᱤᱯᱴ ᱨᱮᱱᱟᱜ ᱵᱳᱭ ᱥᱮ ᱚᱞᱪᱤᱠᱤ ᱨᱮᱱᱟᱜ ᱵᱳᱭ ᱠᱚ ᱡᱟᱹᱥᱛᱤ ᱟᱹᱠᱷᱨᱤᱧᱚᱜ ᱠᱟᱱᱟ? ᱱᱚᱣᱟ ᱫᱚ ᱢᱟᱱᱮ ᱵᱟᱝ ᱵᱩᱡᱷᱟᱹᱜ ᱠᱟᱱᱟ ᱡᱮ ᱯᱨᱟᱭ ᱡᱷᱚᱛᱚ ᱵᱳᱭ ᱜᱮ ᱛᱚ ᱥᱮᱢ ᱜᱮ ᱟᱹᱠᱷᱨᱤᱧᱚᱜ ᱠᱟᱱᱟ᱾ ᱟᱹᱠᱷᱨᱤᱧᱚᱜ ᱠᱟᱱ ᱜᱮᱭᱟ᱾ ᱦᱮᱸ, ᱠᱟᱨᱚᱱ ᱤᱧ ᱚᱞᱪᱤᱠᱤ ᱛᱮᱦᱚᱸ ᱛᱚ ᱟᱢᱫᱟ ᱵᱳᱭᱤᱧ ᱪᱷᱟᱯᱟᱭᱮᱫᱟ, ᱚᱱᱟ ᱦᱚᱸ ᱟᱹᱠᱷᱨᱤᱧᱚᱜ ᱠᱟᱱᱟ᱾ ᱵᱟᱝᱞᱟ ᱛᱤᱧ ᱪᱷᱟᱯᱟᱭᱮᱫᱟ, ᱚᱱᱟ ᱦᱚᱸ ᱟᱹᱠᱷᱨᱤᱧᱚᱜ ᱠᱟᱱᱟ᱾ ᱟᱪᱪᱷᱟ, ᱟᱨ ᱱᱚᱰᱮ ᱱᱮᱥ ᱛᱤᱱᱟᱹᱜ ᱜᱟᱱ ᱵᱳᱭ ᱫᱚᱠᱟᱱ ᱦᱮᱡ ᱟᱠᱟᱱ ᱛᱟᱵᱚᱱᱟ? ᱦᱮᱸ, 70-80ᱴᱤ ᱫᱚ ᱦᱩᱭᱩᱜ᱾ 70-80ᱴᱤ ᱫᱚ ᱦᱩᱭ ᱟᱠᱟᱱ ᱜᱮᱭᱟ ᱵᱟᱝ? ᱦᱮᱸ, ᱦᱮᱸ, ᱦᱮᱸ᱾ ᱟᱨ ᱪᱮᱫ ᱢᱚᱱᱮ ᱦᱩᱭᱩᱜ ᱠᱟᱱᱟ ᱱᱚᱣᱟ ᱯᱚᱨᱚᱵᱽ ᱴᱟᱺᱰᱤ ᱠᱷᱚᱱ ᱡᱮ ᱵᱳᱭ ᱵᱟᱡᱟᱨ ᱫᱚ ᱡᱟᱹᱥᱛᱤ ᱵᱳᱭ ᱵᱟᱡᱟᱨ ᱫᱚ ᱠᱷᱟᱹᱞᱤ ᱵᱳᱭ ᱵᱟᱡᱟᱨ ᱱᱚᱰᱮ ᱡᱮᱢᱚᱱ ᱯᱟᱴᱟᱵᱤᱸᱫᱟᱹ ᱨᱮᱱᱟᱜ ᱢᱮᱞᱟ ᱵᱟᱡᱟᱨ ᱠᱟᱱᱟ, ᱢᱮᱞᱟ ᱨᱮᱱᱟᱜ ᱢᱤᱫ ᱨᱚᱠᱚᱢ ᱵᱟᱡᱟᱨ ᱦᱩᱭᱩᱜ ᱠᱟᱱᱟ᱾ ᱟᱨ ᱟᱹᱫᱤᱵᱟᱹᱥᱤ ᱵᱳᱭ ᱢᱮᱞᱟ ᱡᱚᱠᱷᱚᱱ ᱟᱞᱮ ᱞᱮ ᱚᱨᱜᱟᱱᱟᱭᱤᱡᱽ ᱮᱫᱟ, ᱠᱷᱟᱹᱞᱤ ᱵᱳᱭ ᱢᱮᱞᱟ, ᱥᱟᱱᱛᱟᱲᱟᱜ ᱵᱳᱭ ᱢᱮᱞᱟ, ᱚᱸᱰᱮ ᱫᱚ ᱵᱷᱟᱜᱮ ᱢᱟᱨᱠᱮᱴᱤᱝ ᱦᱩᱭᱩᱜ ᱠᱟᱱᱟ᱾ ᱟᱫᱚ ᱱᱚᱜᱼᱚᱭ ᱢᱮᱱᱠᱷᱟᱱ ᱦᱩᱭᱩᱜ ᱠᱟᱱᱟ ᱟᱵᱚᱣᱟᱜ ᱪᱮᱫ ᱤᱭᱟᱹᱜ ᱠᱟᱱᱟ, ᱚᱠᱟ ᱴᱷᱮᱱ ᱡᱮ ᱢᱤᱫᱴᱟᱝ ᱜᱮᱯ ᱛᱮᱭᱟᱨᱚᱜ ᱠᱟᱱᱟ, ᱚᱱᱟ ᱡᱚᱛᱚ ᱦᱚᱲᱟᱜ ᱢᱚᱫᱽᱫᱷᱮ ᱨᱮ ᱡᱮ ᱯᱟᱴᱟᱵᱤᱸᱫᱟᱹ ᱫᱚ ᱤᱱ ᱡᱮᱱᱟᱨᱮᱞ ᱠᱷᱟᱹᱛᱤᱨ ᱛᱮ ᱡᱚᱛᱚ ᱨᱚᱠᱚᱢ ᱠᱚ ᱦᱤᱡᱩᱜ ᱠᱟᱱᱟ᱾ ᱤᱧ ᱡᱚᱠᱷᱚᱱ ᱵᱳᱨᱜᱟᱭ ᱵᱳᱭ ᱢᱮᱞᱟ ᱚᱨᱜᱟᱱᱟᱭᱤᱡᱽ ᱮᱫᱟ, ᱤᱧ ᱴᱷᱮᱱ ᱤᱧ ᱞᱮᱠᱟᱱ ᱢᱟᱱᱮ ᱠᱤᱪᱷᱩ ᱯᱟᱨᱥᱮᱱᱴ ᱦᱚᱲ ᱫᱚ ᱵᱟᱠᱚ ᱪᱟᱞᱟᱜᱼᱟ᱾ ᱨᱟᱭᱴᱟᱨᱥ ᱮᱥᱳᱥᱤᱭᱮᱥᱚᱱ ᱠᱚ ᱪᱟᱞᱟᱜᱼᱟ, ᱚᱸᱰᱮ ᱠᱤᱱᱛᱩ ᱡᱮᱱᱟᱨᱮᱞ ᱦᱚᱲ ᱵᱟᱠᱚ ᱪᱟᱞᱟᱜᱼᱟ᱾ ᱟᱨ ᱱᱚᱰᱮ ᱟᱵᱚ ᱢᱚᱫᱽᱫᱷᱮ ᱨᱮ ᱡᱮ ᱢᱟᱹᱡᱷᱤ ᱯᱟᱨᱜᱟᱱᱟ ᱚᱱᱠᱟ ᱚᱸᱰᱮ ᱫᱚ ᱠᱤᱱᱛᱩ ᱮᱴᱟᱜ ᱵᱳᱭ ᱟᱹᱠᱷᱨᱤᱧᱚᱜᱼᱟ᱾ ᱚᱱᱟ ᱫᱚ ᱱᱚᱜᱼᱚ ᱱᱚᱰᱮ ᱟᱵᱚᱣᱟᱜ ᱡᱟᱦᱟᱸ ᱛᱤᱱᱟᱹᱜ ᱥᱚᱝᱥᱛᱷᱟ ᱥᱮ ᱟᱵᱚ ᱠᱚ ᱡᱟᱦᱟᱸᱭ ᱵᱚᱱ ᱠᱟᱹᱢᱤᱭᱮᱫᱟ, ᱡᱚᱛᱚ ᱜᱮᱛᱚ ᱵᱚᱱ ᱠᱟᱹᱢᱤᱭᱮᱫᱟ᱾ ᱢᱮᱱᱠᱷᱟᱱ ᱦᱩᱭᱩᱜ ᱠᱟᱱᱟ, ᱢᱮᱱᱠᱷᱟᱱ ᱵᱤᱵᱷᱤᱱᱱᱚ ᱡᱟᱭᱜᱟ ᱨᱮᱱᱟᱜ ᱡᱮᱢᱚᱱ ᱢᱟᱹᱡᱷᱤ ᱯᱟᱨᱜᱟᱱᱟ ᱨᱮᱱᱟᱜ ᱢᱤᱫ ᱫᱤᱱ ᱥᱚᱢᱢᱮᱞᱚᱱ ᱮᱢ ᱪᱟᱞᱟᱜᱼᱟ, ᱚᱸᱰᱮ ᱟᱞᱟᱫᱟ ᱵᱳᱭ ᱟᱹᱠᱷᱨᱤᱧᱚᱜ ᱠᱟᱱᱟ᱾ ᱮᱥᱮᱠᱟ ᱢᱤᱫ ᱫᱤᱱᱮᱢ ᱪᱟᱞᱟᱜᱼᱟ, ᱟᱞᱟᱫᱟ ᱵᱳᱭ, ᱨᱟᱭᱴᱟᱨᱥ ᱮᱥᱳᱥᱤᱭᱮᱥᱚᱱ ᱟᱞᱟᱫᱟ ᱨᱚᱠᱚᱢ ᱵᱳᱭ ᱟᱹᱠᱷᱨᱤᱧᱚᱜ ᱠᱟᱱᱟ᱾ ᱢᱮᱱᱠᱷᱟᱱ ᱢᱤᱫ ᱢᱟᱰᱣᱟ ᱨᱮ ᱵᱟᱠᱚ ᱦᱮᱡ ᱥᱮᱴᱮᱨᱚᱜ ᱠᱟᱱ ᱛᱟᱵᱚᱱᱟ᱾ ᱚᱱᱟ ᱫᱚ ᱟᱪᱪᱷᱟ, ᱟᱢᱟᱝ ᱚᱱᱟ ᱵᱳᱭ ᱫᱚᱠᱟᱱ ᱠᱷᱚᱱ, ᱡᱷᱟᱲᱜᱨᱟᱢ ᱵᱳᱭ ᱫᱚᱠᱟᱱ ᱠᱷᱚᱱ, ᱚᱸᱰᱮ ᱪᱮᱫ ᱞᱮᱠᱟ ᱵᱟᱡᱟᱨ ᱚᱸᱰᱮᱱᱟᱜ? ᱮᱢᱱᱤ ᱫᱚ ᱵᱷᱟᱜᱮ ᱜᱮ ᱛᱤᱧᱟᱹ, ᱵᱷᱟᱜᱮ ᱜᱮ᱾ ᱵᱷᱟᱜᱮ ᱡᱟᱭᱜᱟ ᱠᱟᱱᱟ ᱛᱚ᱾ ᱢᱟᱱᱮ ᱵᱮᱥ ᱦᱚᱸ ᱵᱷᱟᱜᱮ ᱜᱮ ᱪᱟᱞᱟᱜ ᱠᱟᱱᱟ᱾ ᱫᱤᱱᱟᱹᱢ ᱜᱮ ᱥᱟᱨᱟ ᱵᱚᱪᱷᱚᱨ ᱜᱮ ᱟᱹᱠᱷᱨᱤᱧᱚᱜ ᱜᱮᱭᱟ? ᱥᱟᱨᱟ ᱵᱚᱪᱷᱚᱨ ᱟᱹᱠᱷᱨᱤᱧ᱾ ᱯᱟᱨ ᱰᱮ ᱫᱚ 2-3 ᱦᱟᱡᱟᱨ ᱴᱟᱠᱟ ᱟᱹᱠᱷᱨᱤᱧ ᱠᱟᱱᱟ, 5,000 ᱴᱟᱠᱟ ᱟᱹᱠᱷᱨᱤᱧ᱾ ᱱᱮᱛᱟᱨ ᱫᱚᱠᱚ ᱞᱟᱹᱭᱫᱟ ᱵᱳᱭ ᱯᱟᱲᱦᱟᱣ ᱵᱟᱝᱢᱟ ᱠᱚ ᱠᱚᱢ ᱫᱟ ᱥᱳᱥᱟᱞ ᱢᱤᱰᱤᱭᱟ ᱨᱮᱱᱟᱜ ᱫᱚᱞᱚᱛ ᱛᱮ, ᱛᱤᱱᱟᱹᱜ ᱜᱟᱱ ᱥᱟᱹᱨᱤᱭᱟ? ᱡᱟᱦᱟᱸᱭ ᱠᱚᱠᱚ ᱞᱟᱹᱭᱟ ᱟᱨ ᱡᱟᱦᱟᱸᱭ ᱠᱚᱠᱚ ᱤᱭᱟᱹᱭᱟ, ᱮᱴᱟᱜ ᱯᱩᱛᱷᱤ ᱠᱚ, ᱩᱱᱠᱩ ᱫᱚ ᱵᱳᱭ ᱯᱟᱲᱦᱟᱣ ᱨᱮᱱ ᱫᱚ ᱵᱟᱝ ᱠᱟᱱᱟ ᱠᱚ᱾ ᱩᱱᱠᱩ ᱫᱚᱠᱚ ᱵᱟᱝ ᱠᱟᱱᱟ ᱠᱚ᱾ ᱵᱳᱭ ᱵᱟᱡᱟᱨ ᱫᱚ ᱞᱮᱛᱟᱲ ᱜᱮ ᱱᱟᱯᱟᱭ ᱜᱮ ᱵᱳᱭ ᱵᱟᱡᱟᱨ ᱨᱮᱱ ᱫᱚ ᱩᱱᱤ ᱫᱚ ᱵᱟᱝᱞᱟ ᱛᱮ ᱪᱷᱟᱯᱟᱜ ᱠᱟᱱᱟ ᱥᱮ ᱚᱞᱪᱤᱠᱤ ᱛᱮ ᱪᱷᱟᱯᱟᱜ ᱠᱟᱱᱟ, ᱚᱱᱟ ᱪᱮᱛᱟᱱ ᱨᱮ ᱵᱟᱭ ᱰᱤᱯᱮᱱᱰᱟ᱾ ᱟᱡᱟᱜ ᱫᱚᱨᱠᱟᱨ ᱞᱟᱹᱠᱛᱤ ᱢᱮᱱᱟᱜᱼᱟ᱾ ᱱᱤᱛᱚᱜ ᱟᱵᱚᱨᱮᱱ ᱜᱤᱫᱽᱨᱟᱹ PhD ᱠᱚ ᱠᱚᱨᱟᱣ ᱮᱫᱟ, MPhil ᱠᱚ ᱠᱚᱨᱟᱣ ᱮᱫᱟ, ᱩᱱᱟᱹᱜ ᱠᱚᱞᱮᱡᱽ ᱨᱮ ᱯᱨᱟᱭ 40ᱴᱤ ᱪᱮᱛᱟᱱ ᱠᱚᱞᱮᱡᱽ ᱨᱮ ᱪᱟᱞᱟᱜ ᱠᱟᱱᱟ᱾ ᱛᱟᱦᱚᱞᱮ ᱱᱤᱛᱚᱜ ᱥᱟᱛᱴᱤ ᱤᱭᱩᱱᱤᱵᱷᱟᱨᱥᱤᱴᱤ ᱨᱮ ᱪᱟᱞᱟᱜ ᱠᱟᱱᱟ᱾ ᱛᱟᱦᱚᱞᱮ ᱱᱩᱠᱩ ᱫᱚ ᱟᱫᱚ ᱵᱳᱭ ᱛᱚ ᱵᱟᱠᱚ ᱞᱟᱹᱭ ᱡᱮ ᱟᱹᱞᱤᱧ ᱫᱚ ᱵᱟᱝᱞᱟ ᱵᱳᱭᱤᱧ ᱪᱷᱟᱯᱟᱭᱟ ᱥᱮ ᱚᱞᱪᱤᱠᱤ ᱵᱳᱭ ᱥᱮ ᱤᱝᱨᱮᱡᱤ ᱵᱳᱭᱤᱧ ᱪᱷᱟᱯᱟᱭᱟ᱾ ᱟᱡᱟᱜ ᱡᱟᱦᱟᱸ ᱫᱚᱨᱠᱟᱨ ᱠᱟᱱᱟ, ᱡᱟᱦᱟᱸᱭ ᱴᱚᱯᱤᱠ ᱛᱟᱭ, ᱚᱱᱟ ᱫᱚ ᱟᱡ ᱯᱩᱨᱚᱱ ᱜᱮᱭᱟᱭ, ᱠᱟᱨᱚᱱ ᱵᱷᱟᱜᱮ ᱜᱤᱫᱽᱨᱟᱹ ᱡᱩᱫᱤ ᱦᱩᱭᱩᱜᱼᱟ᱾ ᱟᱨ ᱱᱤᱛᱚᱜ ᱢᱟ ᱟᱵᱚ ᱢᱚᱫᱽᱫᱷᱮ ᱨᱮ ᱠᱚᱢᱯᱤᱴᱤᱥᱚᱱ ᱦᱮᱡ